ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱛᱷᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱷᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱨᱚᱛᱷᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱨᱚᱛᱷᱢᱩᱱᱤ ᱦᱮᱢᱵᱨᱚᱢ ᱟᱨ ᱥᱩᱠᱷᱤ ᱦᱟᱸᱥᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱥᱞᱳᱵᱷᱟᱠᱤᱭᱟ ᱨᱮᱱ ᱢᱟᱨᱟᱝ ᱢᱚᱱᱛᱨᱤ ᱨᱚᱵᱟᱨᱴ ᱯᱷᱤᱠᱳ ᱛᱮᱦᱮᱧ ᱵᱷᱞᱟᱛᱤᱥᱞᱟᱵᱷᱟ ᱨᱮ ᱢᱟᱬᱛᱮ ᱛᱷᱚᱠ ᱨᱮᱭᱟᱜ ᱫᱩᱯᱲᱩᱵ ᱨᱮᱠᱤᱱ ᱥᱮᱞᱮᱫ ᱞᱮᱱᱟ᱾ ᱫᱩᱯᱲᱩᱵ ᱛᱟᱭᱚᱢ ᱢᱤᱫ ᱡᱩᱜᱩᱫ ᱠᱷᱚᱵᱚᱨᱤᱭᱟᱹ ᱡᱚᱢᱮᱞᱟᱭ ᱨᱮ ᱢᱟᱨᱟᱝ ᱢᱚᱱᱛᱨᱤ ᱢᱳᱫᱤᱭ ᱞᱟᱹᱭ ᱟᱠᱟᱫᱟ, ᱵᱷᱟᱨᱚᱛ ᱟᱨ ᱥᱞᱳᱵᱷᱟᱠᱤᱭᱟ ᱢᱩᱫᱽᱨᱮ ᱵᱷᱟᱹᱜᱤᱭᱟᱹᱫᱟᱨᱤ ᱟᱨᱦᱚᱸ ᱯᱷᱟᱭᱞᱟᱣ ᱨᱮᱭᱟᱜ ᱠᱤᱱ ᱜᱚᱴᱟᱣ ᱟᱠᱟᱫᱟ᱾ ᱩᱱᱤ ᱫᱚᱭ ᱢᱮᱱ ᱠᱟᱫᱟ, ᱵᱟᱱᱟᱨ ᱫᱤᱥᱚᱢ ᱢᱩᱫᱽᱨᱮ ᱫᱩᱜ ᱫᱟᱨᱟᱢ ᱠᱷᱮᱛᱨᱚ ᱨᱮ ᱜᱚᱲᱚ ᱥᱚᱯᱚᱦᱚᱫ ᱜᱮ ᱦᱩᱭᱩᱜ ᱠᱟᱱᱟ ᱫᱮᱱᱮ ᱵᱟᱱᱟᱨ ᱯᱟᱦᱴᱟ ᱯᱟᱹᱛᱭᱟᱹᱣ ᱟᱨ ᱠᱳᱣᱥᱚᱞᱜᱚᱛᱚ ᱵᱷᱟᱹᱜᱤᱭᱟᱹᱫᱟᱨᱤ ᱚᱨᱥᱚᱝ᱾ ᱵᱷᱟᱨᱚᱛ ᱟᱨ ᱥᱞᱳᱵᱷᱟᱠᱤᱭᱟ ᱨᱮ ᱵᱟᱱᱟᱨ ᱫᱤᱥᱚᱢ ᱫᱩᱜ ᱫᱟᱨᱟᱢ ᱠᱷᱮᱛᱨᱚ ᱨᱮ ᱞᱮᱴᱟᱨ ᱚᱯᱷ ᱤᱱᱴᱮᱱᱴ ᱟᱨ ᱵᱟᱝ ᱤᱪᱪᱷᱟᱹ ᱥᱟᱠᱟᱢ ᱨᱮᱠᱤᱱ ᱥᱳᱭ ᱟᱠᱟᱫᱟ᱾ ᱠᱨᱤᱛᱛᱤᱢ ᱵᱩᱫᱽᱫᱷᱤᱢᱚᱛᱛᱟ ᱥᱮ AI ᱨᱮᱭᱟᱜ ᱦᱟᱯᱮᱱ ᱫᱚ ᱮᱠᱷᱮᱱ ᱩᱫᱽᱵᱷᱟᱵᱚᱱ ᱪᱮᱛᱟᱱ ᱫᱚ ᱵᱟᱝ, ᱫᱟᱭᱤᱛᱛᱚ ᱟᱨ ᱢᱚᱨᱡᱟᱫᱟ ᱞᱮᱠᱟ ᱛᱮᱜᱮ ᱛᱮᱭᱟᱨ ᱞᱟᱹᱠᱛᱤ ᱠᱟᱱᱟ᱾ ᱢᱟᱱᱚᱛᱟᱱ ᱢᱳᱫᱤ ᱫᱚ ᱟᱨᱦᱚᱸᱭ ᱞᱟᱹᱭ ᱠᱟᱫᱟ, ᱰᱤᱡᱤᱴᱟᱞ ᱯᱨᱚᱡᱩᱠᱛᱤ ᱠᱷᱮᱛᱨᱚ ᱨᱮ ᱛᱮᱦᱮᱧ ᱡᱟᱦᱟᱸ ᱩᱱᱩᱭᱦᱟᱹᱨ ᱥᱟᱠᱟᱢ ᱚᱞ ᱛᱚᱞ ᱟᱠᱟᱱᱟ, ᱚᱱᱟ ᱫᱚ ᱵᱟᱱᱟᱨ ᱫᱤᱥᱚᱢ ᱢᱩᱫᱽᱨᱮ ᱜᱚᱲᱚ ᱥᱚᱯᱚᱦᱚᱫ ᱨᱮᱭᱟᱜ ᱱᱟᱣᱟ ᱱᱟᱣᱟ ᱠᱷᱮᱛᱨᱚ ᱨᱮ ᱥᱚᱫᱚᱨᱚᱜᱼᱟ᱾ ᱱᱚᱣᱟ ᱞᱟᱥᱟᱲᱦᱮᱫ ᱛᱮ ᱥᱞᱳᱵᱷᱟᱠᱤᱭᱟ ᱨᱮᱱ ᱢᱟᱨᱟᱝ ᱢᱚᱱᱛᱨᱤ ᱵᱷᱟᱨᱚᱛᱟᱜ ᱠᱟᱹᱣᱰᱤ ᱟᱹᱨᱤ ᱨᱮ ᱞᱚᱜᱚᱱ ᱛᱚᱨᱟᱣ ᱨᱟᱠᱟᱵ ᱥᱟᱶᱛᱮ ᱰᱤᱡᱤᱴᱟᱞ ᱨᱩᱯᱟᱱᱛᱚᱨ ᱟᱨ ᱠᱨᱤᱛᱛᱤᱢ ᱵᱩᱫᱽᱫᱷᱤᱢᱚᱛᱛᱟ ᱨᱮ ᱞᱟᱦᱟᱱᱛᱤ ᱞᱟᱹᱭᱛᱮ ᱟᱹᱰᱤᱭ ᱥᱟᱨᱦᱟᱣ ᱠᱟᱫᱟ᱾ ᱵᱷᱟᱨᱚᱛ ᱫᱚ ᱟᱭᱢᱟ ᱠᱷᱮᱛᱨᱚ ᱨᱮ ᱟᱹᱰᱤ ᱩᱱᱱᱚᱛᱚ ᱫᱤᱥᱚᱢ ᱦᱚᱸᱭ ᱯᱟᱸᱰᱚᱞ ᱤᱫᱤ ᱠᱟᱫᱮᱭᱟ ᱢᱮᱱᱛᱮ ᱞᱟᱹᱭ ᱥᱚᱫᱚᱨ ᱠᱟᱫᱟ᱾ ᱨᱟᱥᱴᱨᱚ ᱥᱚᱝᱜᱷᱚ ᱫᱩᱜ ᱫᱟᱨᱟᱢ ᱯᱚᱨᱤᱥᱚᱫᱽ ᱨᱮ ᱵᱷᱟᱨᱚᱛ ᱛᱷᱟᱭᱤ ᱥᱚᱦᱮᱫ ᱞᱮᱠᱟᱛᱮ ᱥᱮᱞᱮᱫ ᱯᱟᱦᱴᱟ ᱥᱮᱫ ᱦᱚᱸ ᱠᱟᱛᱷᱟᱭ ᱨᱚᱲᱟ ᱢᱮᱱᱛᱮ ᱩᱱᱤ ᱫᱚᱭ ᱢᱮᱱ ᱟᱠᱟᱫᱟ᱾ ᱢᱟᱨᱠᱤᱱ ᱡᱩᱠᱛᱚᱨᱟᱥᱴᱨᱚ ᱟᱨ ᱤᱨᱟᱱ ᱞᱟᱹᱲᱦᱟᱹᱭ ᱛᱷᱩᱠᱟᱹᱢ ᱥᱟᱶᱛᱮ ᱦᱚᱨᱢᱩᱡᱽ ᱯᱨᱚᱱᱟᱞᱤ ᱡᱷᱤᱡ ᱠᱟᱜ ᱞᱟᱹᱜᱤᱫ ᱛᱮ ᱢᱤᱫᱴᱟᱝ ᱪᱩᱲᱟᱹᱣᱱᱟ ᱪᱩᱠᱛᱤ ᱨᱮᱠᱤᱱ ᱥᱮᱴᱮᱨ ᱟᱠᱟᱱᱟ᱾ ᱢᱟᱨᱠᱤᱱ ᱨᱟᱥᱴᱨᱚᱯᱚᱛᱤ ᱰᱳᱱᱟᱞᱰ ᱴᱨᱟᱢᱯ ᱴᱨᱩᱛᱷ ᱥᱳᱥᱟᱞ ᱨᱮᱭ ᱞᱟᱹᱭ ᱠᱟᱫᱟ, ᱢᱟᱨᱠᱤᱱ ᱡᱩᱠᱛᱚᱨᱟᱥᱴᱨᱚ ᱤᱨᱟᱱ ᱨᱮᱭᱟᱜ ᱵᱚᱱᱫᱚᱨ ᱠᱚ ᱪᱮᱛᱟᱱ ᱠᱷᱚᱱᱟᱜ ᱡᱟᱦᱟᱡᱽ ᱡᱟᱸᱜᱮᱭ ᱛᱩᱞᱟᱹᱣ ᱦᱟᱛᱟᱣᱟ᱾ ᱫᱟᱨᱟᱭ ᱠᱟᱱ 19 ᱡᱩᱱ ᱥᱩᱭᱡᱟᱨᱞᱮᱱᱰ ᱨᱮ ᱱᱚᱣᱟ ᱥᱟᱱᱛᱤ ᱪᱩᱠᱛᱤ ᱫᱚ ᱚᱞ ᱛᱚᱞᱚᱜ ᱨᱮᱭᱟᱜ ᱠᱟᱛᱷᱟ᱾ ᱴᱨᱟᱢᱯ ᱮ ᱞᱟᱹᱭ ᱠᱟᱫᱟ, ᱪᱩᱠᱛᱤ ᱫᱚ ᱥᱩᱭ ᱥᱟᱹᱵᱩᱫ ᱞᱮᱱᱠᱷᱟᱱ ᱦᱚᱨᱢᱩᱡᱽ ᱯᱨᱚᱱᱟᱞᱤ ᱫᱚ ᱡᱷᱤᱡ ᱠᱟᱜ ᱦᱩᱭᱩᱜᱼᱟ᱾ ᱪᱩᱠᱛᱤ ᱨᱮᱭᱟᱜ ᱥᱚᱨᱛᱚ ᱞᱮᱠᱟᱛᱮ 60 ᱫᱤᱱ ᱢᱩᱫᱽᱨᱮ ᱤᱨᱟᱱ ᱟᱭᱟᱜ ᱯᱟᱨᱚᱢᱟᱱᱚᱵᱤᱠ ᱠᱟᱹᱢᱤᱦᱚᱨᱟ ᱥᱟᱶ ᱥᱟᱶᱛᱮ ᱡᱟᱣᱨᱟ ᱟᱠᱟᱫ ᱤᱭᱩᱨᱮᱱᱤᱭᱟᱢ ᱥᱟᱦᱟᱭ ᱞᱟᱹᱭᱛᱮ ᱡᱩᱠᱛᱚᱨᱟᱥᱴᱨᱚ ᱥᱟᱶᱛᱮ ᱨᱚᱯᱚᱲᱟ᱾ ᱤᱨᱟᱱ ᱨᱮᱱ ᱥᱩᱯᱨᱤᱢ ᱱᱮᱥᱚᱱᱟᱞ ᱥᱤᱠᱩᱨᱤᱴᱤ ᱠᱟᱣᱩᱱᱥᱤᱞ ᱞᱟᱹᱭ ᱠᱟᱫᱟᱭ, ᱛᱮᱦᱮᱧ ᱧᱤᱫᱟᱹ ᱠᱷᱚᱱᱟᱜ ᱜᱮ ᱞᱮᱵᱟᱱᱚᱱ ᱦᱟᱞᱚᱜ ᱡᱷᱚᱛᱚᱢ ᱡᱟᱭᱜᱟ ᱠᱷᱚᱱ ᱞᱟᱹᱲᱦᱟᱹᱭ ᱟᱨ ᱥᱟᱢᱚᱨᱤᱠ ᱚᱵᱷᱤᱡᱟᱱ ᱮᱠᱟᱞ ᱵᱚᱱᱫᱚ ᱩᱛᱟᱹᱨᱚᱜᱼᱟ᱾ ᱱᱚᱛᱮ ᱪᱩᱠᱛᱤ ᱪᱩᱲᱟᱹᱣᱱᱟ ᱦᱩᱭ ᱨᱮᱭᱟᱜ ᱠᱷᱚᱵᱚᱨ ᱯᱟᱨᱥᱟᱞ ᱥᱟᱶ ᱥᱟᱶᱛᱮ ᱟᱱᱛᱚᱨᱡᱟᱛᱤᱠ ᱵᱟᱡᱟᱨ ᱨᱮ ᱥᱩᱱᱩᱢ ᱨᱮᱭᱟᱜ ᱫᱟᱢ ᱠᱚᱢᱟᱣᱚᱜ ᱠᱟᱱᱟ ᱢᱮᱱᱛᱮ ᱵᱟᱲᱟᱭ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱠᱳᱞᱠᱟᱛᱟ ᱥᱟᱸᱜᱷᱟᱨ ᱟᱨ ᱡᱮᱜᱮᱛᱟᱹᱨᱤ ᱡᱳᱜᱟ ᱢᱟᱦᱟ ᱥᱟᱢᱟᱝ ᱨᱮ ᱫᱚᱦᱚ ᱠᱟᱛᱮ ᱱᱟᱜᱽᱨᱟᱦᱟ ᱡᱟᱠᱟᱛ ᱥᱚᱪᱪᱷᱚᱛᱟ ᱥᱮ ᱥᱟᱜᱚᱛᱚ ᱚᱵᱷᱤᱡᱟᱱ ᱥᱟᱯᱲᱟᱣ ᱟᱠᱟᱱᱟ᱾ ᱠᱳᱞᱠᱟᱛᱟ ᱯᱩᱨᱚ ᱵᱷᱚᱵᱚᱱ ᱨᱮ ᱛᱮᱦᱮᱧ ᱱᱚᱣᱟ ᱠᱟᱹᱢᱤ ᱦᱚᱨᱟ ᱩᱰᱷᱟᱹᱣ ᱛᱟᱭᱚᱢ ᱢᱩᱠᱷᱭᱚ ᱢᱚᱱᱛᱨᱤ ᱥᱩᱵᱷᱮᱱᱫᱩ ᱚᱫᱷᱤᱠᱟᱨᱤ ᱞᱟᱹᱭ ᱠᱟᱫᱟ, ᱮᱠᱷᱮᱱ ᱨᱤᱞᱤᱯᱷᱤᱞᱤ ᱥᱟᱯᱷᱟ ᱥᱟᱹᱯᱷᱤ ᱫᱚ ᱵᱟᱝ, ᱠᱳᱞᱠᱟᱛᱟ ᱨᱮᱭᱟᱜ ᱯᱚᱨᱤᱠᱟᱴᱷᱟᱢᱳ ᱛᱚᱨᱟᱣ ᱨᱟᱠᱟᱵ ᱨᱮ ᱵᱟᱹᱲᱛᱤ ᱠᱟᱹᱣᱰᱤ ᱮᱢᱚᱜ ᱨᱮ ᱛᱮᱭᱟᱨ ᱢᱮᱱᱟᱭᱟ ᱯᱚᱱᱚᱛ ᱥᱚᱨᱠᱟᱨ᱾ ᱚᱱᱟ ᱟᱠᱷᱲᱟ ᱨᱮ ᱢᱩᱠᱷᱭᱚ ᱢᱚᱱᱛᱨᱤᱭ ᱞᱟᱹᱭ ᱠᱟᱫᱟ, ᱢᱤᱫᱴᱟᱝ ᱢᱟᱨᱟᱝ ᱱᱟᱜᱟᱨᱟᱣᱟᱜ ᱩᱯᱨᱩᱢ ᱫᱚ ᱩᱱ ᱨᱮᱜᱮ ᱛᱟᱦᱮᱱᱟ, ᱡᱚᱠᱷᱚᱱ ᱯᱷᱟᱨᱪᱟ ᱯᱷᱟᱨᱪᱤ ᱱᱟᱜᱚᱨᱤᱠ ᱯᱚᱨᱤᱥᱮᱵᱟ, ᱥᱚᱱᱫᱚᱨᱡᱟᱭᱚᱱ ᱟᱨ ᱯᱚᱨᱤᱵᱮᱥ ᱪᱮᱛᱟᱱ᱾ ᱚᱱᱟ ᱫᱤᱥᱟᱹᱛᱮ 15 ᱠᱷᱚᱱᱟᱜ 20 ᱡᱩᱱ ᱦᱟᱹᱵᱤᱡ ᱠᱳᱞᱠᱟᱛᱟ ᱦᱚᱞᱚᱜ ᱯᱚᱱᱚᱛ ᱨᱮᱭᱟᱜ ᱡᱚᱛᱚᱢ ᱯᱩᱨᱚᱥᱚᱵᱷᱟ, ᱯᱩᱨᱚ ᱱᱤᱜᱚᱢ ᱮᱞᱟᱠᱟ ᱨᱮ ᱧᱩᱢᱟᱱᱟᱜ ᱨᱤᱞᱤᱯᱷᱤᱞᱤ ᱯᱷᱟᱨᱪᱟ ᱯᱷᱟᱨᱪᱤ ᱟᱨ ᱦᱟᱹᱨᱭᱟᱹᱲ ᱡᱤᱭᱟᱹᱲ ᱠᱟᱹᱢᱤ ᱦᱚᱨᱟ ᱦᱟᱛᱟᱣ ᱠᱟᱱᱟ᱾ ᱚᱱᱱᱚᱯᱩᱨᱱᱟ ᱡᱳᱡᱚᱱᱟ ᱟᱣᱛᱟᱨᱮ ᱱᱮ ᱦᱟᱹᱵᱤᱡ ᱛᱮ 79 ᱞᱟᱠᱷ ᱛᱤᱨᱞᱟᱹᱣᱟᱜ ᱮᱠᱟᱣᱩᱱᱴ ᱨᱮ 3000 ᱴᱟᱠᱟ ᱠᱟᱛᱮ ᱵᱚᱞᱚ ᱟᱠᱟᱱᱟ ᱢᱮᱱᱛᱮ ᱢᱩᱠᱷᱭᱚ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱞᱟᱹᱭ ᱠᱟᱫᱟ᱾ ᱯᱩᱨᱩᱵ ᱢᱮᱫᱤᱱᱤᱯᱩᱨ ᱡᱮᱞᱟ ᱱᱚᱱᱫᱤᱜᱨᱟᱢ ᱨᱮᱭᱟᱜ ᱨᱮᱭᱟ ᱯᱟᱲᱟ ᱨᱮ ᱛᱮᱦᱮᱧ ᱡᱚᱱᱚᱠᱚᱞᱭᱟᱱ ᱥᱤᱵᱤᱨ ᱩᱰᱷᱟᱹᱣ ᱠᱟᱛᱮ ᱩᱱᱤ ᱫᱚᱭ ᱢᱮᱱ ᱠᱟᱫᱟ, ᱢᱟᱲᱟᱝ ᱨᱮᱱ ᱛᱨᱤᱱᱚᱢᱩᱞ ᱥᱚᱨᱠᱟᱨ ᱟᱢᱚᱞ ᱨᱮ ᱟᱹᱰᱤ ᱜᱟᱱ ᱚᱡᱳᱜᱽᱜᱚ ᱦᱚᱲ ᱠᱚ ᱵᱤᱫᱷᱚᱵᱟ ᱵᱷᱟᱛᱟ, ᱞᱚᱠᱠᱷᱤ ᱵᱷᱟᱱᱰᱟᱨ ᱦᱟᱞᱚᱜ ᱢᱤᱫ ᱵᱟᱨ ᱯᱟᱱᱛᱷᱟ ᱨᱮᱭᱟᱜ ᱴᱟᱠᱟ ᱠᱚ ᱧᱟᱢ ᱟᱠᱟᱫᱟ᱾ ᱥᱴᱩᱰᱮᱱᱴ ᱥᱠᱚᱞᱟᱨᱥᱤᱯ ᱨᱮᱭᱟᱜ ᱴᱟᱠᱟ ᱞᱚᱪᱷᱚᱭ ᱠᱟᱱᱟ᱾ ᱢᱩᱨᱥᱤᱫᱟᱵᱟᱫᱽ ᱨᱮᱭᱟᱜ ᱰᱳᱢᱠᱚᱞ ᱨᱮ ᱢᱤᱫᱴᱟᱝ ᱵᱞᱚᱠ ᱨᱮᱜᱮ 3500 ᱮᱠᱟᱣᱩᱱᱴ ᱨᱮ ᱥᱚᱝᱠᱷᱟᱞᱚᱜᱷᱩ ᱥᱠᱚᱞᱟᱨᱥᱤᱯ ᱨᱮᱭᱟᱜ ᱴᱟᱠᱟ ᱵᱚᱞᱚ ᱟᱠᱟᱱᱟ ᱢᱮᱱᱛᱮᱭ ᱞᱟᱹᱞᱤᱥ ᱟᱠᱟᱫᱟ ᱩᱱᱤ ᱫᱚ᱾ ᱢᱟᱱᱚᱛᱟᱱ ᱚᱫᱷᱤᱠᱟᱨᱤ ᱞᱟᱹᱭ ᱠᱟᱫᱟᱭ, ᱯᱨᱚᱠᱤᱛᱚ ᱧᱟᱢ ᱞᱟᱹᱠᱛᱤᱭᱟᱱ ᱦᱚᱲ ᱠᱚ ᱪᱤᱱᱦᱟᱹ ᱠᱟᱛᱮ ᱩᱱᱠᱩ ᱱᱟᱣᱟ ᱥᱩᱵᱤᱫᱷᱟ ᱮᱢᱚᱜ ᱨᱮ ᱥᱚᱨᱠᱟᱨ ᱮᱠᱨᱟᱲ ᱢᱮᱱᱟᱭᱟ᱾ ᱢᱩᱠᱷᱭᱚ ᱢᱚᱱᱛᱨᱤ ᱫᱚ ᱥᱚᱨᱠᱟᱨᱟᱜ ᱡᱩᱫᱟᱹ ᱡᱩᱫᱟᱹ ᱩᱫᱽᱡᱳᱜᱽ ᱟᱨ ᱯᱟᱱᱛᱷᱟ ᱨᱮᱭᱟᱜ ᱠᱟᱛᱷᱟᱭ ᱩᱪᱷᱟᱹᱱ ᱥᱚᱫᱚᱨ ᱠᱟᱫᱟ᱾ ᱱᱤᱭᱟᱹ ᱪᱟᱸᱫᱚ ᱠᱷᱚᱱ 100 ᱫᱤᱱ ᱨᱮᱭᱟᱜ ᱠᱟᱹᱢᱤ ᱮᱦᱚᱵ ᱟᱠᱟᱱᱟ᱾ 20 ᱢᱟᱦᱟ ᱞᱟᱹᱜᱤᱫ ᱱᱚᱣᱟ ᱯᱟᱱᱛᱷᱟ ᱨᱮ ᱠᱮᱱᱫᱨᱚ ᱥᱚᱨᱠᱟᱨ 700 ᱠᱟᱨᱳᱲ ᱴᱟᱠᱟᱭ ᱮᱢ ᱟᱠᱟᱫᱟ᱾ ᱯᱨᱟᱭᱢᱟᱨᱤ ᱢᱟᱪᱮᱫ ᱵᱟᱦᱟᱞᱤ ᱫᱩᱨᱱᱤᱛᱤ ᱢᱟᱢᱞᱟ ᱨᱮ ᱛᱨᱤᱱᱚᱢᱩᱞ ᱠᱚᱝᱜᱨᱮᱥ ᱨᱮᱱ ᱢᱟᱲᱛᱮ ᱥᱩᱛᱨᱮᱛ ᱚᱵᱷᱤᱥᱮᱠ ᱵᱚᱱᱫᱳᱯᱟᱫᱷᱭᱟᱭ ᱤᱰᱤ ᱠᱚ ᱠᱩᱞᱤ ᱡᱮᱨᱟᱭ ᱠᱟᱱᱟ᱾ ᱠᱮᱱᱫᱨᱤᱭᱚ ᱥᱚᱝᱥᱛᱷᱟᱣᱟᱜ ᱦᱚᱦᱚᱛᱮ ᱛᱮᱦᱮᱧ ᱵᱟᱹᱥᱭᱟᱹᱢ 11 ᱵᱟᱡᱟᱜ ᱢᱟᱲᱟᱝ ᱥᱤᱡᱤᱳ ᱠᱚᱢᱯᱞᱮᱠᱥ ᱨᱮ ᱥᱮᱴᱮᱨ ᱟᱠᱟᱱᱟ ᱩᱱᱤ ᱫᱚ᱾ ᱱᱚᱣᱟ ᱢᱟᱢᱞᱟ ᱨᱮ ᱥᱤᱵᱤᱟᱭ ᱟᱜ ᱮᱢ ᱪᱟᱨᱡᱽᱥᱤᱴ ᱞᱮᱠᱟᱛᱮᱜᱮ ᱚᱵᱷᱤᱥᱮᱠ ᱠᱚ ᱠᱩᱞᱤ ᱡᱮᱨᱟᱭ ᱠᱟᱱᱟ ᱢᱮᱱᱛᱮ ᱠᱷᱚᱵᱚᱨ᱾ ᱚᱸᱰᱮ 15 ᱢᱤᱱᱤᱴ ᱨᱮᱭᱟᱜ ᱜᱟᱯᱟᱞᱢᱟᱨᱟᱣ ᱨᱮᱭᱟᱜ ᱨᱮᱠᱚᱨᱰ ᱠᱟᱛᱷᱟ ᱢᱮᱱᱟᱜᱼᱟ᱾ ᱪᱟᱹᱠᱨᱤ ᱟᱹᱠᱷᱨᱤᱧ, ᱜᱷᱩᱥ ᱴᱟᱠᱟ ᱮᱯᱮᱢ ᱪᱟᱯᱟᱞ ᱨᱮᱭᱟᱜ ᱠᱟᱛᱷᱟ ᱦᱚᱸ ᱚᱱᱟ ᱨᱮᱠᱚᱨᱰ ᱨᱮ ᱟᱸᱡᱚᱢ ᱟᱠᱟᱱᱟ᱾ ᱯᱨᱟᱭᱢᱟᱨᱤ ᱢᱟᱪᱮᱫ ᱵᱟᱦᱟᱞᱤ ᱫᱩᱨᱱᱤᱛᱤ ᱠᱷᱟᱹᱛᱤᱨᱟᱜ ᱥᱩᱡᱚᱭ ᱠᱨᱤᱥᱱᱚ ᱵᱷᱚᱫᱨᱚ ᱠᱚ ᱜᱨᱮᱯᱛᱟᱨ ᱟᱠᱟᱫᱮᱭᱟ᱾ ᱩᱱᱤ ᱠᱩᱞᱤ ᱡᱮᱨᱟ ᱠᱟᱛᱮᱫ ᱜᱮ ᱟᱹᱰᱤ ᱜᱟᱱ ᱰᱚᱜᱚᱨ ᱤᱰᱤ ᱴᱷᱮᱱ ᱥᱮᱴᱮᱨ ᱟᱠᱟᱱᱟ᱾ ᱚᱱᱟ ᱥᱟᱶ ᱥᱟᱶᱛᱮ ᱞᱤᱯᱥ ᱮᱱᱰ ᱵᱟᱣᱩᱱᱰ ᱥᱚᱝᱥᱛᱷᱟ ᱥᱟᱶ ᱠᱟᱹᱣᱰᱤ ᱞᱮᱱᱫᱮᱱ ᱨᱮ ᱦᱤᱥᱟᱹᱵ ᱵᱟᱝ ᱢᱤᱞᱟᱹᱜ ᱠᱟᱱᱟ ᱢᱮᱱᱛᱮ ᱤᱰᱤᱭᱟᱜ ᱞᱟᱹᱞᱤᱥ ᱚᱵᱷᱤᱥᱮᱠ ᱵᱤᱨᱩᱫᱷ ᱛᱮ᱾ ᱟᱨᱚ ᱵᱤᱫᱷᱟᱱᱥᱚᱵᱷᱟ ᱵᱟᱪᱷᱱᱟᱣ ᱯᱨᱚᱪᱟᱨ ᱚᱠᱛᱮ ᱩᱥᱠᱩᱨᱟᱜ ᱞᱮᱠᱟᱱ ᱠᱟᱛᱷᱟ ᱞᱟᱹᱭ ᱛᱮᱦᱚᱸ ᱢᱤᱫᱴᱟᱝ ᱢᱟᱢᱞᱟ ᱨᱮ ᱜᱟᱯᱟ ᱚᱵᱷᱤᱥᱮᱠ ᱠᱚ ᱛᱚᱞᱚᱵ ᱟᱠᱟᱫᱮᱭᱟ᱾ ᱱᱚᱛᱮ ᱵᱤᱫᱷᱟᱱᱥᱚᱵᱷᱟ ᱥᱳᱭ ᱡᱟᱹᱞᱤᱭᱟᱹᱛᱤ ᱢᱟᱢᱞᱟ ᱨᱮ ᱚᱵᱷᱤᱥᱮᱠ ᱦᱚᱞᱟ ᱵᱷᱚᱵᱟᱱᱤ ᱵᱷᱚᱵᱚᱱ ᱨᱮ 8 ᱜᱷᱚᱱᱴᱟ ᱠᱷᱚᱱᱟᱜ ᱰᱷᱮᱨ ᱠᱚ ᱠᱩᱞᱤ ᱡᱮᱨᱟᱣ ᱟᱠᱟᱫᱮᱭᱟ᱾ ᱫᱟᱨᱟᱭ ᱠᱟᱱ ᱛᱩᱨᱩᱭ ᱪᱟᱸᱫᱚ ᱵᱷᱤᱛᱤᱨ ᱛᱮ ᱠᱳᱞᱠᱟᱛᱟ ᱯᱩᱨᱚᱥᱚᱵᱷᱟ ᱨᱮᱭᱟᱜ ᱫᱟᱭᱤᱛᱛᱚ ᱵᱟᱪᱷᱱᱟᱣ ᱟᱠᱟᱫ ᱵᱳᱨᱰᱟᱜ ᱛᱤᱨᱮ ᱪᱟᱞ ᱟᱠᱚ ᱜᱮ ᱥᱚᱨᱠᱟᱨᱟᱜ ᱡᱚᱥ ᱠᱟᱱᱟ ᱢᱮᱱᱛᱮ ᱢᱩᱠᱷᱭᱚᱢᱚᱱᱛᱨᱤ ᱥᱩᱵᱷᱮᱱᱫᱩ ᱚᱫᱷᱤᱠᱟᱨᱤᱭ ᱞᱟᱹᱭ ᱠᱟᱫᱟ᱾ ᱠᱳᱞᱠᱟᱛᱟ ᱯᱩᱨᱚᱥᱚᱵᱷᱟ ᱨᱮ ᱛᱮᱦᱮᱧ ᱥᱚᱪᱪᱷᱚᱛᱟ ᱥᱮ ᱥᱟᱜᱚᱛᱚ ᱠᱟᱹᱢᱤᱦᱚᱨᱟ ᱩᱰᱷᱟᱹᱣ ᱚᱠᱛᱮ ᱢᱩᱠᱷᱭᱚᱢᱚᱱᱛᱨᱤᱭ ᱞᱟᱹᱭ ᱠᱟᱫᱟ, ᱢᱮᱭᱚᱨ ᱯᱚᱫᱚᱛᱛᱟᱜᱽ ᱛᱟᱭᱚᱢ ᱟᱹᱱᱟᱹᱨᱤ ᱢᱟᱱᱟᱣ ᱵᱟᱛᱟᱣ ᱠᱟᱛᱮ ᱜᱮ ᱯᱚᱱᱚᱛ ᱥᱚᱨᱠᱟᱨ 3 ᱢᱟᱦᱟ ᱵᱷᱤᱛᱤᱨ ᱛᱮ ᱱᱟᱣᱟ ᱵᱳᱨᱰ ᱛᱮᱭᱟᱨ ᱨᱮᱭᱟᱜ ᱥᱩᱡᱳᱜᱽ ᱮ ᱮᱢ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱱᱚᱢᱚᱭᱤ ᱴᱩᱰᱩ᱾ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱥᱚᱨᱱᱚᱢᱚᱭᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱢᱟᱹᱱᱢᱤ ᱵᱷᱟᱹᱞᱟᱹᱭ ᱨᱮ ᱥᱟᱬᱮᱥᱟᱜ ᱮᱱᱮᱢ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱥᱩᱵᱷᱟᱥ ᱪᱚᱱᱫᱨᱚ ᱥᱚᱨᱮᱱ᱾ ᱱᱟᱦᱟᱜ ᱡᱩᱜᱽ ᱨᱮ ᱢᱟᱹᱱᱢᱤ ᱥᱟᱬᱮᱥ ᱫᱟᱲᱮᱛᱮ ᱡᱩᱣᱟᱹᱱ ᱩᱢᱮᱨ ᱨᱮᱵᱚᱱ ᱥᱮᱴᱮᱨ ᱟᱠᱟᱱᱟ᱾ ᱢᱟᱹᱱᱢᱤ ᱢᱩᱫᱽᱨᱮ ᱥᱟᱺᱜᱤᱧ ᱥᱩᱨ ᱟᱠᱟᱱᱟ᱾ ᱦᱮᱞᱳ ᱥᱟᱶᱛᱮ ᱛᱤᱱ ᱥᱟᱺᱜᱤᱧ ᱨᱮᱪᱚ ᱢᱮᱱᱟᱭ, ᱢᱟᱹᱱᱢᱤ ᱥᱟᱶ ᱵᱚᱱ ᱛᱷᱩᱛᱤ ᱨᱚᱯᱚᱲᱚᱜ ᱠᱟᱱᱟ᱾ ᱱᱚᱣᱟ ᱫᱚ ᱥᱟᱬᱮᱥ ᱨᱮᱱᱟᱜ ᱡᱚᱛᱚ ᱠᱷᱚᱱᱟᱜ ᱢᱟᱨᱟᱝ ᱮᱱᱮᱢ ᱠᱚ ᱢᱩᱫᱽᱨᱮ ᱢᱤᱫᱴᱟᱝ ᱥᱚᱨᱮᱥᱟᱜ ᱮᱱᱮᱢ ᱠᱟᱱᱟ᱾ ᱥᱟᱬᱮᱥ ᱫᱚ ᱢᱤᱫ ᱫᱤᱱ ᱛᱮᱜᱮ ᱱᱩᱱ ᱥᱟᱺᱜᱤᱧ ᱫᱚ ᱵᱟᱭ ᱞᱟᱦᱟ ᱦᱮᱡ ᱟᱠᱟᱱᱟ᱾ ᱦᱟᱱᱮ ᱛᱤᱱᱟᱹᱜ ᱯᱟᱹᱦᱤᱞ ᱨᱮᱪᱚ ᱱᱚᱣᱟ ᱫᱷᱟᱹᱨᱛᱤ ᱨᱮ ᱢᱟᱹᱱᱢᱤ ᱵᱚᱱ ᱡᱟᱱᱟᱢ ᱞᱮᱱ᱾ ᱡᱤᱵᱽ ᱡᱤᱭᱟᱹᱞᱤ, ᱦᱚᱭ ᱵᱷᱟᱱᱰᱚ, ᱡᱟᱨᱜᱮ ᱡᱟᱹᱯᱩᱫ, ᱨᱮᱭᱟᱲ ᱨᱟᱵᱟᱝ ᱮᱢᱟᱱ ᱥᱟᱶ ᱞᱟᱹᱲᱦᱟᱹᱭ ᱠᱟᱛᱮ, ᱨᱮᱸᱜᱮᱡ ᱨᱟᱵᱟᱝ ᱜᱩᱜᱩ ᱠᱟᱛᱮ ᱵᱟᱧᱪᱟᱣ ᱵᱚᱱ ᱛᱟᱦᱮᱸ ᱟᱠᱟᱱᱟ᱾ ᱠᱟᱛᱷᱟ ᱨᱮᱠᱚ ᱢᱮᱱᱟ, ᱨᱮᱸᱜᱮᱡ ᱞᱮᱢᱠᱷᱟᱱ ᱡᱚᱢᱮᱢ ᱯᱟᱸᱡᱟᱭᱟ ᱟᱨ ᱨᱟᱵᱟᱝ ᱞᱮᱢᱠᱷᱟᱱ ᱩᱭᱩᱱᱮᱢ ᱠᱷᱚᱠᱚᱡᱟ᱾ ᱯᱟᱹᱦᱤᱞ ᱫᱚ ᱫᱟᱨᱮ ᱨᱮᱱᱟᱜ ᱡᱚ ᱵᱤᱞᱤ ᱡᱚᱢ ᱠᱟᱛᱮ ᱵᱚᱱ ᱵᱟᱧᱪᱟᱣ ᱞᱮᱱᱟ᱾ ᱤᱱᱟᱹ ᱛᱟᱭᱚᱢ ᱡᱤᱵᱽ ᱡᱤᱭᱟᱹᱞᱤ ᱜᱚᱡ ᱠᱟᱛᱮ ᱵᱮᱨᱮᱞ ᱡᱤᱞ ᱵᱚᱱ ᱡᱚᱢ ᱞᱮᱫᱟ᱾ ᱟᱨᱦᱚᱸ ᱛᱟᱭᱚᱢ ᱛᱮᱫᱚ ᱵᱤᱨ ᱥᱮᱸᱜᱮᱞ ᱛᱮ ᱞᱚ ᱜᱚᱡ ᱟᱠᱟᱱ ᱡᱤᱭᱟᱹᱞᱤ ᱠᱚᱣᱟᱜ ᱡᱤᱞ ᱡᱚᱢ ᱠᱟᱛᱮ ᱧᱮᱞ ᱮᱱᱟ, ᱵᱮᱨᱮᱞ ᱡᱤᱞ ᱠᱷᱚᱱ ᱤᱥᱤᱱ ᱡᱤᱞ ᱫᱚ ᱥᱤᱵᱤᱞᱟ᱾ ᱢᱟᱹᱱᱢᱤᱭᱟᱜ ᱵᱩᱨᱫᱷᱤ ᱠᱷᱩᱞᱟᱹᱣ ᱮᱱᱟ᱾ ᱡᱚᱛᱚ ᱡᱤᱱᱤᱥ ᱜᱮ ᱤᱥᱤᱱ ᱠᱟᱛᱮ ᱡᱚᱢ ᱵᱚᱱ ᱥᱮᱬᱟ ᱠᱮᱫᱟ᱾ ᱡᱮ ᱦᱤᱞᱳᱜ ᱢᱟᱹᱱᱢᱤ ᱥᱮᱸᱜᱮᱞ ᱨᱮᱱᱟᱜ ᱵᱮᱣᱦᱟᱨ ᱱᱟᱯᱟᱭ ᱛᱮᱠᱚ ᱵᱩᱡᱷᱟᱹᱣ ᱞᱮᱫᱟ, ᱮᱱ ᱦᱤᱞᱳᱜ ᱠᱷᱚᱱ ᱜᱮ ᱢᱟᱹᱱᱢᱤ ᱥᱟᱬᱮᱥ ᱰᱟᱦᱟᱨ ᱛᱮᱠᱚ ᱪᱟᱪᱳ ᱞᱮᱱᱟ᱾ ᱪᱟᱠᱟ ᱵᱮᱱᱟᱣ ᱠᱟᱛᱮ ᱡᱮ ᱦᱤᱞᱳᱜ ᱜᱮᱠᱚ ᱜᱩᱲᱜᱟᱹᱣ ᱠᱮᱫᱟ, ᱮᱱ ᱦᱤᱞᱳᱜ ᱠᱷᱚᱱ ᱜᱮ ᱪᱟᱠᱟ ᱜᱩᱲᱜᱟᱹᱣᱮᱱ ᱞᱮᱠᱟ ᱥᱟᱬᱮᱥ ᱜᱟᱹᱰᱤ ᱫᱚᱠᱚ ᱞᱟᱜᱟ ᱠᱮᱫᱟ᱾ ᱤᱱᱟᱹ ᱫᱮᱞᱟ ᱫᱮᱞᱤ ᱞᱤᱯᱤ ᱥᱮ ᱚᱞ ᱟᱠᱷᱚᱨ ᱵᱮᱱᱟᱣ ᱠᱟᱛᱮ ᱢᱩᱨᱩᱠ ᱢᱟᱹᱱᱢᱤ ᱥᱤᱠᱷᱱᱟᱹᱛ ᱢᱟᱹᱱᱢᱤ ᱨᱮᱠᱚ ᱯᱟᱞᱚᱴ ᱮᱱᱟ᱾ ᱥᱮᱸᱜᱮᱞ, ᱪᱟᱠᱟ ᱟᱨ ᱞᱤᱯᱤ ᱨᱮᱱᱟᱜ ᱵᱮᱣᱦᱟᱨ, ᱱᱚᱣᱟ ᱯᱮᱭᱟ ᱫᱚ ᱢᱟᱹᱱᱢᱤ ᱵᱷᱟᱹᱞᱟᱹᱭ ᱨᱮ ᱥᱟᱬᱮᱥ ᱨᱮᱱᱟᱜ ᱯᱳᱭᱞᱳ ᱮᱱᱮᱢ ᱠᱟᱱᱟ᱾ ᱥᱮᱸᱜᱮᱞ ᱨᱮ ᱨᱟᱯᱟᱜ ᱠᱟᱛᱮ ᱛᱟᱸᱵᱟ, ᱵᱨᱳᱧᱡᱽ, ᱢᱮᱲᱦᱮᱫ, ᱥᱚᱱᱟ, ᱨᱩᱯᱟᱹ ᱞᱮᱠᱟᱱ ᱮᱢᱟᱱ ᱫᱷᱟᱹᱛᱩ ᱠᱚ ᱵᱮᱱᱟᱣ ᱞᱮᱱᱟ, ᱡᱟᱦᱟᱸᱛᱮ ᱵᱮᱱᱟᱣ ᱞᱮᱱᱟ ᱠᱩᱞ ᱛᱟᱹᱨᱩᱵ ᱞᱮᱠᱟᱱ ᱵᱚᱛᱚᱨᱟᱱ ᱡᱤᱭᱟᱹᱞᱤ ᱠᱚ ᱥᱟᱞᱟᱜ ᱞᱟᱹᱲᱦᱟᱹᱭ ᱨᱮᱱᱟᱜ ᱦᱟᱹᱛᱭᱟᱹᱨ ᱠᱚ, ᱪᱟᱥ ᱠᱟᱹᱢᱤ ᱨᱮ ᱞᱟᱜᱟᱜ ᱞᱮᱠᱟᱱᱟᱜ ᱞᱟᱹᱠᱛᱤᱭᱟᱜ ᱠᱚ, ᱠᱮᱴᱮᱡ ᱟᱨ ᱢᱚᱡᱽ ᱚᱲᱟᱜ ᱫᱩᱣᱟᱹᱨ ᱛᱮᱭᱟᱨ ᱞᱟᱹᱜᱤᱫ ᱥᱟᱯᱟᱵ ᱠᱚ᱾ ᱵᱮᱱᱟᱣ ᱠᱮᱫᱟ ᱵᱚᱱ ᱥᱟᱺᱜᱤᱧ ᱪᱟᱞᱟᱜ ᱞᱟᱹᱜᱤᱫ ᱜᱟᱹᱰᱤ, ᱡᱤᱱᱤᱥ ᱥᱟᱜᱟᱲ ᱞᱟᱹᱜᱤᱫ ᱥᱟᱜᱟᱲ ᱜᱟᱹᱰᱤ, ᱫᱚᱨᱭᱟ ᱯᱟᱨᱚᱢ ᱞᱟᱹᱜᱤᱫ ᱰᱷᱚᱸᱜᱟ, ᱞᱟᱹᱣᱠᱟᱹ ᱠᱚ᱾ ᱚᱠᱛᱚ ᱞᱟᱦᱟ ᱥᱟᱶᱛᱮ ᱢᱟᱹᱱᱢᱤᱭᱟᱜ ᱵᱩᱫ ᱟᱹᱠᱤᱞ ᱵᱟᱹᱲᱛᱤ ᱪᱟᱞᱟᱣ ᱟᱠᱟᱱᱟ ᱟᱨ ᱥᱟᱬᱮᱥ ᱨᱮᱱᱟᱜ ᱵᱩᱨᱫᱷᱤ ᱫᱤᱥᱟᱹᱛᱮ ᱢᱟᱹᱱᱢᱤᱭᱟᱜ ᱵᱩᱫ ᱟᱹᱠᱤᱞ ᱟᱹᱨᱩ ᱯᱷᱮᱨᱟᱣ ᱤᱫᱤᱜ ᱠᱟᱱᱟ ᱟᱨ ᱡᱚᱛᱚ ᱜᱮ ᱵᱩᱴᱟᱹ ᱥᱟᱺᱦᱤᱡ ᱯᱷᱟᱨᱪᱟ ᱯᱷᱟᱹᱨᱪᱤ ᱵᱩᱡᱷᱟᱹᱜ ᱠᱟᱱᱟ᱾ ᱟᱹᱰᱤ ᱯᱟᱹᱦᱤᱞ ᱫᱚ ᱢᱟᱹᱱᱢᱤ ᱨᱳᱜᱽ ᱟᱡᱟᱨ ᱨᱮᱱᱟᱜ ᱵᱩᱴᱟᱹ ᱠᱟᱛᱷᱟ ᱵᱟᱝ ᱠᱚ ᱵᱟᱲᱟᱭ ᱛᱟᱦᱮᱸᱫ᱾ ᱵᱤᱨ ᱨᱮᱱᱟᱜ ᱫᱟᱨᱮ ᱪᱷᱟᱞ, ᱨᱮᱦᱮᱫ ᱜᱮ ᱨᱟᱱ ᱢᱩᱨᱜᱟᱹᱱ ᱞᱮᱠᱟᱛᱮ ᱠᱚ ᱵᱮᱣᱦᱟᱨ ᱞᱮᱫᱟ᱾ ᱟᱫᱚᱢ ᱠᱚᱫᱚ ᱠᱚ ᱵᱩᱜᱤ ᱞᱮᱱᱟ, ᱟᱫᱚᱢ ᱠᱚᱫᱚ ᱵᱟᱝ᱾ ᱚᱱᱠᱟᱨᱮ ᱰᱟᱹᱱ, ᱵᱷᱩᱛ, ᱵᱚᱸᱜᱟ ᱦᱚᱸᱵᱚᱱ ᱯᱟᱸᱡᱟ ᱞᱮᱫ ᱠᱚᱣᱟ᱾ ᱢᱮᱱᱠᱷᱟᱱ ᱫᱤᱱ ᱫᱤᱱ ᱛᱮ ᱠᱷᱚᱸᱫᱽᱨᱚᱱ ᱠᱟᱛᱮ ᱥᱟᱬᱮᱥᱤᱭᱟᱹ ᱠᱚ ᱟᱡᱟᱨ ᱨᱮᱱᱟᱜ ᱵᱩᱴᱟᱹ ᱠᱟᱛᱷᱟ ᱠᱚ ᱵᱟᱲᱟᱭ ᱦᱚᱪᱚ ᱠᱮᱫ ᱵᱚᱱᱟ᱾ ᱟᱹᱰᱤ ᱞᱮᱠᱟᱱ ᱨᱩᱛᱤᱡ ᱛᱤᱡᱩ, ᱵᱷᱟᱭᱨᱟᱥ, ᱵᱮᱠᱴᱮᱨᱤᱭᱟ, ᱯᱷᱟᱝᱜᱟᱥ ᱮᱢᱟᱱ ᱠᱷᱟᱹᱛᱤᱨ ᱛᱮ ᱟᱡᱟᱨ ᱫᱚ ᱥᱤᱨᱡᱟᱹᱜ ᱠᱟᱱᱟ᱾ ᱵᱟᱰᱟᱭ ᱦᱚᱪᱚ ᱠᱮᱫ ᱵᱚᱱᱟ ᱠᱚ ᱡᱮ ᱟᱡᱟᱨ ᱫᱚ ᱵᱚᱸᱜᱟ, ᱵᱷᱩᱛ ᱥᱮ ᱰᱟᱹᱱ ᱨᱮᱱᱟᱜ ᱠᱟᱹᱨᱤᱠᱚᱞ ᱫᱚ ᱵᱟᱝ ᱠᱟᱱᱟ᱾ ᱟᱡᱟᱨ ᱨᱮᱱᱟᱜ ᱵᱩᱴᱟᱹ ᱧᱟᱢ ᱠᱟᱛᱮ ᱟᱡᱟᱨ ᱱᱤᱯᱩᱡ ᱞᱟᱹᱜᱤᱫ ᱟᱹᱰᱤ ᱞᱮᱠᱟᱱ ᱵᱤᱰᱟᱹ ᱠᱚᱥᱟ ᱛᱟᱞᱟᱛᱮ ᱨᱟᱱ, ᱤᱧᱡᱮᱠᱥᱮᱱ ᱮᱢᱟᱱ ᱞᱮᱠᱟᱱ ᱴᱤᱠᱟᱹ ᱠᱚ ᱵᱮᱱᱟᱣ ᱠᱮᱫᱟ᱾ ᱵᱮᱱᱟᱣ ᱟᱠᱟᱫᱟᱵᱚᱱ ᱟᱹᱰᱤ ᱞᱮᱠᱟᱱ ᱡᱚᱱᱛᱚᱨ, ᱡᱮᱞᱮᱠᱟ ᱮᱠᱥᱨᱮ ᱢᱮᱥᱤᱱ, ᱡᱟᱦᱟᱸ ᱛᱮᱵᱚᱱ ᱵᱩᱡᱟ ᱡᱟᱝ ᱚᱠᱟ ᱴᱷᱮᱱ ᱨᱟᱹᱯᱩᱫ ᱟᱠᱟᱱᱟ ᱥᱮ ᱪᱚᱣᱟᱜ ᱟᱠᱟᱱᱟ᱾ USG machine ᱛᱮᱵᱚᱱ ᱵᱩᱡᱷᱟᱹᱣ ᱫᱟᱲᱮᱭᱟᱜᱼᱟ ᱠᱩᱠᱤᱨᱮ ᱢᱮᱱᱟᱭ ᱜᱤᱫᱽᱨᱟᱹ, ᱱᱟᱯᱟᱭ ᱜᱮᱭᱟᱭ ᱥᱮ ᱵᱟᱝ᱾ ᱢᱮᱥᱤᱱ ᱛᱮᱵᱚᱱ ᱥᱮᱴ ᱫᱟᱲᱮᱭᱟᱜ ᱠᱟᱱᱟ ᱢᱮᱫ ᱨᱮᱱᱟᱜ ᱯᱟᱣᱟᱨ᱾ ᱥᱟᱨᱡᱟᱨᱤ ᱞᱟᱹᱜᱤᱫ ᱛᱮ ᱵᱮᱱᱟᱣ ᱟᱠᱟᱱᱟ ᱟᱭᱢᱟ ᱞᱮᱠᱟᱱᱟᱜ ᱦᱩᱰᱤᱧ ᱦᱟᱯᱲᱟᱜ ᱡᱚᱱᱛᱨᱚᱯᱟᱹᱛᱤ᱾ ᱥᱟᱨᱡᱟᱨᱤ ᱠᱟᱛᱮ ᱵᱟᱝᱠᱷᱟᱱ ᱨᱟᱱ ᱵᱮᱣᱦᱟᱨ ᱛᱮ ᱟᱹᱰᱤ ᱞᱮᱠᱟᱱ ᱵᱟᱹᱲᱤᱡ ᱟᱡᱟᱨ ᱠᱷᱚᱱ ᱵᱚᱱ ᱛᱚᱨᱟᱣ ᱨᱟᱠᱟᱵ ᱟᱠᱟᱱᱟ᱾ ᱥᱟᱬᱮᱥ ᱨᱮᱱᱟᱜ ᱵᱩᱫ ᱟᱹᱠᱤᱞ ᱛᱮ ᱟᱹᱰᱤ ᱜᱚᱴᱟᱝ ᱟᱸᱫᱷᱟ ᱯᱟᱹᱛᱭᱟᱹᱣ ᱯᱷᱟᱨᱪᱟᱣ ᱪᱟᱞᱟᱜ ᱠᱟᱱᱟ᱾ ᱱᱤᱛᱚᱜ ᱫᱚᱵᱚ ᱵᱟᱰᱟᱭᱟ ᱵᱮᱲᱟ ᱫᱷᱟᱨᱮ ᱛᱮ ᱟᱵᱚᱱᱟᱝ ᱵᱚᱥᱢᱚᱛᱟ ᱥᱟᱶᱛᱮ ᱟᱨᱟᱜ ᱤᱯᱤᱞ, ᱵᱷᱩᱨᱠᱟᱹ ᱤᱯᱤᱞ ᱮᱢᱟᱱ ᱠᱚ ᱢᱟᱸᱰᱨᱟᱜ ᱠᱟᱱᱟ᱾ ᱵᱮᱲᱟ ᱜᱷᱟᱨᱚᱸᱡᱽ ᱞᱮᱠᱟᱱ ᱟᱭᱢᱟ ᱜᱚᱴᱟᱝ ᱫᱤᱥᱚᱢ ᱫᱷᱟᱹᱨᱛᱤ ᱢᱮᱱᱟᱜᱼᱟ᱾ ᱵᱮᱲᱟ ᱜᱟᱦᱱᱟ ᱟᱨ ᱪᱟᱸᱫᱚ ᱜᱟᱦᱱᱟ ᱫᱚ ᱟᱞᱚ ᱟᱨ ᱩᱢᱩᱞ ᱨᱮᱱᱟᱜ ᱠᱷᱮᱞ ᱠᱟᱱᱟ᱾ ᱱᱤᱛᱚᱜ ᱫᱚ ᱜᱟᱹᱦᱤᱨ ᱛᱮᱵᱚ ᱩᱭᱦᱟᱹᱨ ᱮᱫᱟ, ᱱᱚᱣᱟ ᱫᱷᱟᱹᱨᱛᱤ ᱫᱚ ᱵᱮᱱᱟᱣ ᱟᱠᱟᱱᱟ ᱪᱤᱠᱟᱹᱛᱮ? ᱱᱩᱱᱟᱹᱜ ᱤᱯᱤᱞ ᱮᱸᱜᱮᱞ ᱫᱚᱠᱚ ᱵᱮᱱᱟᱣ ᱮᱱᱟ ᱪᱤᱠᱟᱹᱛᱮ? ᱪᱤᱠᱟᱹ ᱛᱮᱠᱚ ᱵᱮᱱᱟᱣ ᱮᱱᱟ ᱱᱟᱱᱟ ᱦᱩᱱᱟᱹᱨ ᱡᱤᱵᱽᱼᱡᱤᱭᱟᱹᱞᱤ? ᱟᱨ ᱪᱤᱠᱟᱹ ᱛᱮᱵᱚ ᱵᱮᱱᱟᱣ ᱮᱱᱟ ᱟᱵᱚ ᱞᱮᱠᱟᱱ ᱵᱩᱫ ᱟᱹᱠᱤᱞᱟᱱ ᱢᱟᱹᱱᱢᱤ? ᱥᱟᱹᱢᱩᱫ ᱵᱷᱤᱛᱨᱤ ᱨᱮᱵᱚ ᱯᱟᱸᱡᱟᱭᱮᱫᱟ ᱢᱟᱹᱱᱢᱤ ᱵᱷᱟᱹᱞᱟᱹᱭ ᱨᱮ ᱞᱟᱜᱟᱣ ᱞᱮᱠᱟᱱᱟᱜ ᱪᱮᱫ ᱠᱚ ᱢᱮᱱᱟᱜᱼᱟ᱾ ᱚᱛ ᱵᱷᱤᱛᱨᱤ ᱠᱷᱚᱱ ᱵᱚᱱ ᱛᱟᱲᱟᱣ ᱩᱰᱩᱠ ᱮᱫᱟ ᱠᱚᱭᱞᱟ, ᱯᱮᱴᱨᱳᱞᱤᱭᱟᱢ ᱞᱮᱠᱟᱱ ᱡᱤᱱᱤᱥ, ᱡᱟᱦᱟᱸ ᱫᱚ ᱟᱵᱚᱱᱟᱝ ᱵᱷᱟᱹᱞᱟᱹᱭ ᱨᱮ ᱦᱚᱨᱮᱠ ᱨᱚᱠᱚᱢ ᱨᱩᱯ ᱛᱮᱵᱚᱱ ᱵᱮᱣᱦᱟᱨ ᱮᱫᱟ᱾ ᱮᱴᱟᱜ ᱤᱯᱤᱞ ᱠᱚᱨᱮ ᱧᱟᱢ ᱟᱠᱟᱱ ᱫᱟᱢᱟᱱ ᱡᱤᱱᱤᱥ ᱠᱚ ᱟᱵᱚ ᱢᱩᱫᱽᱨᱮ ᱟᱹᱜᱩ ᱨᱮᱱᱟᱜ ᱦᱚᱸᱵᱚᱱ ᱵᱷᱟᱹᱵᱤᱛ ᱮᱫᱟ᱾ ᱡᱟᱹᱯᱤᱫ ᱵᱮᱨᱮᱫ ᱠᱷᱚᱱ ᱥᱟᱨᱟᱫᱤᱱ ᱠᱷᱟᱸᱰᱟᱣ ᱠᱟᱛᱮ ᱟᱨᱦᱚᱸ ᱡᱟᱹᱯᱤᱫ ᱫᱷᱟᱹᱵᱤᱡ ᱛᱮ ᱫᱤᱱᱟᱹᱢ ᱜᱮ ᱥᱟᱬᱮᱥ ᱨᱮᱱᱟᱜ ᱮᱢᱟᱱ ᱮᱢᱟᱱ ᱮᱱᱮᱢ ᱵᱚᱱ ᱧᱟᱢ ᱮᱫᱟ᱾ ᱡᱮᱞᱮᱠᱟ ᱫᱟᱹᱛᱟᱹᱱᱤ ᱞᱟᱹᱜᱤᱫ ᱛᱮ ᱮᱢᱟᱱ ᱞᱮᱠᱟᱱ ᱯᱮᱥᱴ ᱥᱟᱶᱛᱮ ᱵᱨᱟᱥ, ᱛᱩᱯᱩᱱ ᱞᱟᱹᱜᱤᱫ ᱥᱚ ᱥᱟᱵᱟᱱ, ᱥᱚ ᱥᱩᱱᱩᱢ, ᱰᱤᱴᱟᱨᱡᱮᱱᱴ, ᱢᱚᱱ ᱠᱩᱥᱤ ᱥᱤᱵᱤᱞ ᱥᱤᱵᱤᱞ ᱡᱚᱢ ᱧᱩ, ᱢᱚᱱᱮ ᱯᱷᱟᱨᱱᱟᱣ ᱞᱟᱹᱜᱤᱫ ᱛᱮ ᱱᱟᱱᱟ ᱦᱩᱱᱟᱹᱨ ᱡᱤᱱᱤᱥ, ᱧᱩᱢ ᱞᱮᱠᱟᱛᱮ ᱥᱤᱱᱮᱢᱟ, ᱴᱤᱵᱷᱤ, ᱢᱳᱵᱟᱭᱤᱞ, ᱠᱚᱢᱯᱤᱭᱩᱴᱟᱨ ᱮᱢᱟᱱ, ᱵᱷᱟᱹᱜᱤ ᱵᱷᱟᱹᱜᱤ ᱦᱚᱨᱚᱜ ᱵᱟᱸᱫᱮ, ᱞᱩᱜᱽᱲᱤ ᱞᱟᱯᱚ, ᱩᱨᱜᱩᱢ ᱵᱤᱪᱷᱱᱟᱹ, ᱡᱚᱛᱚ ᱠᱚᱛᱮ ᱢᱟᱹᱱᱢᱤ ᱵᱷᱟᱹᱞᱟᱹᱭ ᱨᱮ ᱥᱟᱬᱮᱥ ᱨᱮᱱᱟᱜ ᱮᱱᱮᱢ ᱠᱟᱱᱟ᱾ ᱯᱟᱹᱦᱤᱞ ᱫᱚ ᱡᱟᱦᱟᱸ ᱥᱮᱫ ᱪᱟᱞᱟᱜ ᱞᱟᱹᱜᱤᱫ ᱰᱟᱝᱨᱟ ᱜᱟᱹᱰᱤ, ᱵᱟᱝᱠᱷᱟᱱ ᱠᱟᱰᱟ ᱜᱟᱹᱰᱤ, ᱵᱟᱝᱠᱷᱟᱱ ᱥᱟᱫᱚᱢ ᱜᱟᱹᱰᱤ ᱛᱮᱵᱚᱱ ᱪᱟᱞᱟᱜ ᱛᱟᱦᱮᱸᱫ᱾ ᱥᱚᱦᱞᱮ ᱛᱮ ᱪᱟᱞᱟᱜ ᱞᱟᱹᱜᱤᱫ ᱵᱮᱱᱟᱣ ᱟᱠᱟᱫᱟᱵᱚᱱ ᱰᱩᱞᱩᱝ ᱜᱟᱹᱰᱤ ᱥᱮ ᱥᱟᱭᱠᱮᱞ, ᱢᱚᱴᱚᱨ ᱥᱟᱭᱠᱮᱞ, ᱵᱟᱥ ᱜᱟᱹᱰᱤ, ᱴᱨᱮᱱ ᱜᱟᱹᱰᱤ ᱮᱢᱟᱱ ᱞᱮᱠᱟᱱ ᱥᱟᱜᱟᱲ ᱜᱟᱹᱰᱤ᱾ ᱫᱟᱜ ᱪᱮᱛᱟᱱ ᱛᱮ ᱪᱟᱞᱟᱜ ᱞᱟᱹᱜᱤᱫ ᱡᱟᱦᱟᱡᱽ, ᱞᱚᱧᱪ, ᱥᱴᱤᱢᱟᱨ ᱮᱢᱟᱱ᱾ ᱱᱟᱦᱟᱜ ᱫᱚᱵᱚᱱ ᱧᱮᱞ ᱧᱟᱢ ᱮᱫᱟ ᱦᱮᱞᱤᱠᱚᱯᱴᱟᱨ, ᱮᱨᱳᱯᱞᱮᱱ, ᱡᱮᱴ ᱯᱞᱮᱱ ᱞᱮᱠᱟᱱ ᱩᱰᱟᱹᱜ ᱜᱟᱹᱰᱤ᱾ ᱯᱨᱤᱛᱷᱤᱵᱤ ᱠᱷᱚᱱ ᱮᱴᱟᱜ ᱜᱨᱚᱦᱚ ᱛᱮ ᱪᱟᱞᱟᱜ ᱞᱟᱹᱜᱤᱫ ᱵᱮᱱᱟᱣ ᱟᱠᱟᱫᱟᱵᱚᱱ ᱟᱭᱢᱟ ᱞᱮᱠᱟᱱ ᱨᱚᱠᱮᱴ ᱜᱟᱹᱰᱤ᱾ ᱱᱟᱦᱟᱜ ᱥᱚᱥᱱᱚᱜ ᱨᱮ ᱥᱟᱬᱮᱥᱟᱜ ᱟᱹᱰᱤ ᱢᱟᱨᱟᱝ ᱮᱱᱮᱢ ᱫᱚ ᱦᱩᱭᱩᱜ ᱠᱟᱱᱟ radio, TV, computer, mobile, internet. ᱱᱚᱣᱟ ᱠᱚᱛᱮ ᱫᱚ ᱥᱟᱺᱜᱤᱧ ᱥᱩᱨ ᱟᱠᱟᱱᱟ᱾ ᱥᱟᱺᱜᱤᱧ ᱫᱤᱥᱚᱢ ᱨᱮ ᱛᱟᱦᱮᱸ ᱠᱟᱛᱮ ᱨᱮᱦᱚᱸ ᱥᱟᱢᱟᱝ ᱥᱟᱢᱟᱝ ᱫᱩᱲᱩᱵ ᱟᱠᱟᱱ ᱞᱮᱠᱟᱱ ᱵᱚᱱ ᱛᱷᱩᱛᱤ ᱜᱟᱞᱢᱟᱨᱟᱣ ᱮᱫᱟ ᱟᱨ ᱵᱚᱱ ᱧᱮᱞ ᱧᱟᱢᱚᱜ ᱠᱟᱱᱟ᱾ ᱨᱮᱰᱤᱭᱳ ᱟᱨ ᱴᱤᱵᱷᱤ ᱛᱟᱞᱟ ᱛᱮᱵᱚᱱ ᱯᱟᱥᱱᱟᱣ ᱫᱟᱲᱮᱭᱟᱜ ᱠᱟᱱᱟ ᱫᱤᱱᱟᱹᱢ ᱜᱷᱚᱴᱟᱜ ᱠᱟᱱ ᱠᱷᱚᱵᱚᱨ, ᱵᱷᱟᱹᱜᱤ ᱵᱟᱹᱲᱤᱡ ᱠᱟᱛᱷᱟ, ᱢᱟᱹᱱᱢᱤ ᱪᱮᱸᱜᱷᱟᱣ ᱞᱟᱹᱜᱤᱫ ᱛᱮ ᱱᱟᱱᱟ ᱦᱩᱱᱟᱹᱨ ᱠᱟᱹᱢᱤ ᱦᱚᱨᱟ, ᱟᱨᱦᱚᱸ ᱢᱚᱱᱮ ᱯᱷᱟᱨᱱᱟᱣ ᱞᱟᱹᱜᱤᱫ ᱛᱮ ᱢᱚᱡᱽ ᱜᱮ ᱥᱮᱨᱮᱧ ᱫᱩᱨᱟᱹᱝ, ᱥᱤᱱᱮᱢᱟ ᱮᱢᱟᱱ᱾ ᱠᱚᱢᱯᱤᱭᱩᱴᱟᱨ ᱟᱨ ᱢᱳᱵᱟᱭᱤᱞ ᱨᱮ ᱤᱱᱴᱟᱨᱱᱮᱴ ᱞᱟᱜᱟᱣ ᱠᱟᱛᱮ ᱯᱟᱸᱡᱟ ᱩᱰᱩᱠ ᱫᱟᱲᱮᱭᱟᱜ ᱠᱟᱱᱟ ᱵᱚᱱ ᱟᱯᱱᱟᱨᱟᱜ ᱟᱭᱢᱟ ᱞᱮᱠᱟᱱ ᱠᱩᱠᱞᱤ ᱨᱮᱭᱟᱜ ᱛᱮᱞᱟ᱾ ᱚᱲᱟᱜ ᱨᱮ ᱫᱩᱲᱩᱵ ᱠᱟᱛᱮ ᱚᱱᱞᱟᱭᱤᱱ ᱛᱟᱞᱟᱛᱮ ᱠᱟᱹᱢᱤ ᱫᱟᱲᱮᱭᱟᱜ ᱠᱟᱱᱟ ᱵᱚᱱ ᱚᱯᱷᱤᱥ ᱨᱮᱱᱟᱜ ᱟᱹᱰᱤ ᱜᱚᱴᱟᱝ ᱠᱟᱹᱢᱤ᱾ ᱚᱲᱟᱜ ᱨᱮ ᱫᱩᱲᱩᱵ ᱠᱟᱛᱮ GPS ᱫᱟᱨᱟᱭ ᱛᱮ ᱵᱩᱡᱽ ᱫᱟᱲᱮᱭᱟᱜ ᱠᱟᱱᱟ ᱵᱚᱱ ᱫᱤᱥᱚᱢ ᱨᱮᱱᱟᱜ ᱚᱠᱟ ᱴᱚᱴᱷᱟ ᱨᱮ ᱪᱮᱫ ᱢᱮᱱᱟᱜᱼᱟ, ᱪᱮᱫ ᱞᱮᱠᱟ ᱪᱟᱥ ᱟᱵᱟᱫ ᱦᱩᱭ ᱟᱠᱟᱱᱟ, ᱮᱢᱟᱱ ᱮᱢᱟᱱ ᱪᱤᱛᱟᱹᱨ ᱠᱚ᱾ ᱱᱚᱣᱟ ᱠᱚᱫᱚ ᱡᱚᱛᱚ ᱜᱮ ᱢᱟᱹᱱᱢᱤ ᱵᱷᱟᱹᱞᱟᱹᱭ ᱨᱮ ᱥᱟᱬᱮᱥ ᱨᱮᱱᱟᱜ ᱮᱱᱮᱢ ᱠᱟᱱᱟ᱾ ᱥᱤᱠᱷᱱᱟᱹᱛ ᱟᱞᱚ ᱛᱮᱫᱚ ᱢᱚᱱᱮ ᱨᱮᱱᱟᱜ ᱧᱩᱛᱟᱹᱛ ᱮ ᱢᱟᱨᱥᱟᱞᱟ ᱟᱨ ᱵᱤᱡᱽᱞᱤ ᱟᱞᱚ ᱛᱮᱫᱚ ᱫᱷᱟᱹᱨᱛᱤ ᱨᱮᱱᱟᱜ ᱧᱩᱛᱟᱹᱛ ᱮ ᱟᱨᱥᱟᱞᱟ᱾ ᱦᱳᱭ, ᱥᱟᱬᱮᱥ ᱨᱮᱱᱟᱜ ᱟᱨ ᱢᱤᱫᱴᱟᱝ ᱟᱹᱰᱤ ᱢᱟᱨᱟᱝ ᱮᱱᱮᱢ ᱫᱚ ᱦᱩᱭᱩᱜ ᱠᱟᱱᱟ ᱵᱤᱡᱽᱞᱤ ᱥᱮ ᱠᱟᱨᱮᱱᱴ᱾ ᱠᱟᱨᱮᱱᱴ ᱵᱟᱝᱠᱷᱟᱱ ᱱᱟᱦᱟᱜ ᱥᱚᱥᱱᱚᱜ ᱧᱩᱛᱟᱹᱛ ᱜᱚᱫᱚᱜᱼᱟ᱾ ᱚᱲᱟᱜ ᱨᱮ ᱵᱤᱡᱽᱞᱤ ᱟᱞᱚ ᱡᱩᱞᱩᱜ ᱠᱟᱱᱟ, ᱯᱟᱝᱠᱷᱟ ᱟᱹᱪᱩᱨᱚᱜ ᱠᱟᱱᱟ, ᱮᱥᱤ ᱪᱟᱹᱞᱩ ᱢᱮᱱᱟᱜᱼᱟ, ᱛᱷᱩᱛᱤ ᱨᱚᱯᱚᱲᱚᱜ ᱠᱟᱱᱟ ᱵᱚᱱ, ᱢᱮᱱᱠᱷᱟᱱ ᱵᱤᱡᱽᱞᱤ ᱪᱟᱞᱟᱣ ᱥᱟᱶᱛᱮ ᱨᱚᱯᱚᱲ ᱵᱚᱱᱫᱚ ᱜᱚᱫᱚᱜ ᱛᱟᱵᱚᱱᱟ᱾ ᱠᱟᱹᱢᱤ ᱦᱚᱨᱟ ᱟᱴᱚᱠ ᱜᱚᱫᱚᱜᱼᱟ᱾ ᱱᱟᱦᱟᱜ ᱡᱚᱛᱚ ᱞᱮᱠᱟᱱ ᱡᱚᱱᱛᱚᱨ ᱥᱮ ᱢᱮᱥᱤᱱ ᱜᱮ ᱠᱟᱨᱮᱱᱴ ᱛᱮ ᱪᱟᱞᱟᱜ ᱠᱟᱱᱟ᱾ ᱠᱟᱨᱮᱱᱴ ᱵᱟᱝᱠᱷᱟᱱ ᱢᱤᱫ ᱵᱮᱲᱟ ᱦᱚᱸ ᱵᱟᱝ ᱵᱚᱱ ᱠᱷᱟᱸᱰᱟᱣ ᱠᱮᱭᱟ᱾ ᱛᱟᱦᱞᱮ ᱠᱷᱟᱱ ᱜᱮᱵᱚᱱ ᱵᱩᱡᱷᱟᱹᱣ ᱫᱟᱲᱮᱭᱟᱜ ᱠᱟᱱᱟ, ᱢᱟᱹᱱᱢᱤ ᱞᱟᱦᱟᱱᱛᱤ ᱨᱮ ᱱᱚᱣᱟ ᱫᱚ ᱥᱟᱬᱮᱥᱟᱜ ᱛᱤᱱ ᱢᱟᱨᱟᱝ ᱮᱱᱮᱢ ᱠᱟᱱᱟ᱾ ᱱᱟᱹᱭ ᱪᱮᱛᱟᱱ ᱨᱮ ᱵᱮᱱᱟᱣ ᱠᱟᱫᱟ ᱵᱚᱱ ᱵᱨᱤᱡᱽ, ᱱᱟᱹᱭ ᱠᱚ ᱛᱚᱞ ᱠᱟᱛᱮ ᱵᱮᱱᱟᱣ ᱠᱟᱫᱟ ᱵᱚᱱ ᱢᱟᱨᱟᱝ ᱢᱟᱨᱟᱝ ᱵᱟᱸᱫᱷ, ᱡᱟᱦᱟᱸ ᱠᱷᱚᱱ ᱠᱮᱱᱮᱞ ᱢᱟᱜ ᱩᱰᱩᱠ ᱠᱟᱛᱮ ᱵᱟᱸᱫᱷ ᱫᱟᱜ ᱛᱮ ᱠᱷᱮᱛ ᱵᱟᱹᱫᱽ ᱵᱚᱱ ᱪᱟᱯᱮ ᱵᱚᱦᱮᱞ ᱦᱚᱪᱚᱭᱮᱫᱟ᱾ ᱚᱱᱟ ᱫᱟᱜ ᱛᱮ ᱡᱟᱦᱟᱸ ᱠᱷᱮᱛ ᱠᱚᱨᱮ ᱢᱤᱫ ᱫᱷᱟᱣ ᱪᱟᱥ ᱦᱩᱭᱩᱜ ᱠᱟᱱ ᱛᱟᱦᱮᱸᱫ, ᱚᱱᱟ ᱠᱚᱨᱮ ᱵᱟᱨ ᱯᱮ ᱫᱷᱟᱣ ᱵᱚᱱ ᱟᱵᱟᱫ ᱫᱟᱲᱮᱭᱟᱜ ᱠᱟᱱᱟ᱾ ᱦᱩᱲᱩ, ᱜᱩᱦᱩᱢ, ᱟᱲᱟᱜ ᱥᱟᱠᱟᱢ, ᱟᱱᱟᱡᱽ ᱯᱟᱹᱛᱤ ᱪᱟᱥ ᱠᱟᱛᱮ ᱵᱟᱹᱫᱽ ᱵᱟᱹᱭᱦᱟᱹᱲ ᱦᱟᱹᱨᱭᱟᱹᱲ ᱜᱮᱵᱚᱱ ᱧᱮᱞ ᱦᱚᱪᱚ ᱟᱠᱟᱫᱟ᱾ ᱦᱩᱲᱩ ᱪᱟᱣᱞᱮ ᱥᱟᱧᱪᱟᱣ ᱠᱟᱛᱮ ᱨᱮᱸᱜᱮᱡ ᱵᱚᱱ ᱴᱷᱮᱞᱟᱣ ᱥᱟᱦᱟ ᱟᱠᱟᱫᱟ᱾ ᱱᱟᱯᱟᱭ ᱯᱷᱚᱞᱚᱱᱛᱤ ᱧᱟᱢ ᱞᱟᱹᱜᱤᱫ ᱛᱮ ᱵᱮᱣᱦᱟᱨ ᱮᱫᱟ ᱵᱚᱱ ᱨᱟᱱ, ᱠᱷᱳᱞ, ᱥᱟᱨ ᱮᱢᱟᱱ᱾ ᱰᱟᱝᱨᱟ ᱠᱟᱰᱟ ᱱᱟᱦᱮᱞ ᱵᱟᱫ ᱛᱮ ᱞᱟᱜᱟᱣ ᱮᱫᱟ ᱵᱚᱱ ᱴᱨᱟᱠᱴᱟᱨ, ᱯᱟᱣᱟᱨ ᱴᱤᱞᱟᱨ, ᱦᱩᱲᱩ ᱤᱨ ᱫᱟᱞ ᱢᱮᱥᱤᱱ᱾ ᱠᱟᱹᱢᱤ ᱛᱤᱱᱟᱹᱜ ᱥᱚᱦᱞᱮ ᱟᱠᱟᱱ ᱛᱟᱵᱚᱱᱟ᱾ ᱦᱚᱭ ᱦᱤᱸᱥᱤᱫ, ᱫᱟᱜ ᱡᱟᱹᱲᱤ ᱨᱮᱱᱟᱜ ᱟᱜᱟᱢ ᱦᱚᱸ ᱨᱮᱰᱤᱭᱳ, ᱴᱤᱵᱷᱤ ᱛᱟᱞᱟ ᱛᱮᱵᱚᱱ ᱧᱟᱢ ᱮᱫᱟ᱾ ᱵᱷᱟᱹᱜᱤ ᱵᱮᱣᱦᱟᱨ ᱛᱮ ᱥᱟᱬᱮᱥ ᱫᱚ ᱢᱟᱹᱱᱢᱤᱭᱟᱜ ᱞᱟᱦᱟᱱᱛᱤᱭᱟᱭ ᱟᱨ ᱵᱟᱹᱲᱤᱡ ᱵᱮᱣᱦᱟᱨ ᱛᱮᱫᱚ ᱢᱟᱹᱱᱢᱤᱭᱟᱜ ᱞᱟᱦᱟᱱᱛᱤ ᱨᱮ ᱡᱟᱸᱜᱮ ᱫᱟᱨᱟᱢᱚᱜᱼᱟᱭ᱾ ᱦᱤᱨᱳᱥᱤᱢᱟ ᱱᱟᱜᱟᱥᱟᱠᱤ ᱨᱮ ᱞᱮᱢᱮᱧ ᱵᱳᱢᱟ ᱨᱮᱱᱟᱜ ᱵᱟᱹᱲᱤᱡ ᱵᱮᱣᱦᱟᱨ ᱛᱮ ᱦᱚᱲ ᱥᱟᱶᱛᱮ ᱫᱟᱨᱮ ᱱᱟᱹᱲᱤ, ᱡᱤᱵᱽ ᱡᱤᱭᱟᱹᱞᱤ, ᱪᱮᱬᱮ ᱪᱩᱯᱲᱤ ᱠᱚ ᱱᱤᱯᱩᱡ ᱩᱛᱟᱹᱨ ᱞᱮᱱᱟ᱾ ᱡᱟᱦᱟᱸᱭ ᱠᱚᱠᱚ ᱛᱚᱨᱟᱣ ᱞᱮᱱᱟ, ᱩᱱᱠᱩ ᱦᱚᱸ ᱢᱟᱨᱟᱝ ᱢᱟᱨᱟᱝ ᱟᱡᱟᱨ ᱛᱮᱠᱚ ᱞᱮᱥ ᱞᱚᱢᱵᱚᱰᱚᱜ ᱠᱟᱱᱟ᱾ ᱢᱟᱨᱟᱝ ᱢᱟᱨᱟᱝ ᱢᱮᱥᱤᱱ, ᱠᱚᱞ ᱠᱟᱨᱠᱷᱟᱱᱟ ᱨᱮᱱᱟᱜ ᱡᱚᱵᱽᱨᱟ ᱠᱚ ᱯᱚᱨᱤᱵᱮᱥ ᱨᱮ ᱟᱹᱰᱤ ᱵᱟᱹᱲᱤᱡ ᱚᱨᱥᱚᱝ ᱮ ᱥᱤᱨᱡᱟᱹᱣ ᱮᱫᱟ᱾ ᱱᱚᱣᱟᱛᱮ ᱟᱵᱚᱱᱟᱝ ᱦᱚᱲᱢᱚ ᱥᱟᱶᱟᱨ ᱵᱟᱹᱲᱤᱡᱚᱜ ᱠᱟᱱᱟ᱾ ᱱᱚᱣᱟ ᱵᱟᱹᱲᱤᱡ ᱵᱮᱣᱦᱟᱨ ᱠᱚᱫᱚ ᱴᱮᱠᱟᱣ ᱫᱟᱨᱟᱢ ᱞᱟᱹᱠᱛᱤᱜ ᱠᱟᱱ ᱛᱟᱵᱚᱱᱟ᱾ ᱵᱤᱨ ᱠᱚᱨᱮ ᱵᱚᱛᱚᱨᱟᱱ ᱡᱤᱭᱟᱹᱞᱤ, ᱠᱩᱞ, ᱛᱟᱹᱨᱩᱵ ᱮᱢᱟᱱ ᱠᱚ ᱴᱷᱟᱲᱚ ᱜᱚᱴᱟ ᱞᱟᱹᱜᱤᱫ ᱛᱮ ᱰᱨᱳᱱ ᱵᱚᱱ ᱟᱲᱟᱜ ᱮᱫᱟ ᱟᱨ ᱚᱱᱟ ᱛᱮᱜᱮ ᱩᱱᱠᱩᱣᱟᱜ ᱥᱟᱹᱠᱤᱱ ᱵᱚᱱ ᱧᱟᱢ ᱮᱫᱟ᱾ ᱢᱟᱹᱱᱢᱤ ᱫᱚ ᱵᱤᱨ ᱵᱚᱞᱚᱱ ᱵᱟᱝ ᱦᱩᱭᱩᱜ ᱠᱟᱱ ᱛᱟᱵᱚᱱᱟ᱾ ᱱᱚᱣᱟ ᱦᱚᱸ ᱥᱟᱬᱮᱥᱟᱜ ᱟᱹᱰᱤ ᱢᱟᱨᱟᱝ ᱮᱱᱮᱢ ᱠᱟᱱᱟ᱾ ᱥᱟᱬᱮᱥ ᱨᱮᱱᱟᱜ ᱞᱟᱦᱟᱱᱛᱤ ᱞᱟᱯᱷᱟᱝ ᱨᱮ ᱥᱮᱴᱮᱨ ᱠᱟᱛᱮ ᱫᱮᱞᱟ ᱵᱚᱱ ᱪᱟᱵᱟᱭᱟ ᱟᱵᱚ ᱢᱩᱫᱽᱨᱮ ᱦᱤᱥᱠᱟᱹ ᱦᱩᱞᱩᱢ, ᱮᱯᱮᱨ ᱦᱮᱸᱰᱮᱡ, ᱡᱟᱹᱛ ᱨᱮᱱᱟᱜ ᱦᱩᱰᱤᱧ ᱦᱟᱯᱲᱟᱜ, ᱠᱤᱥᱟᱹᱲ ᱡᱩᱞᱩᱢ, ᱪᱮᱫᱟᱜ ᱥᱮ ᱥᱟᱬᱮᱥ ᱫᱚ ᱡᱟᱣ ᱫᱤᱱ ᱜᱮ ᱢᱟᱹᱱᱢᱤ ᱵᱷᱟᱹᱞᱟᱹᱭ ᱨᱮᱜᱮ ᱢᱮᱱᱟᱭᱟ᱾ ᱢᱟᱹᱱᱢᱤ ᱵᱷᱟᱹᱞᱟᱹᱭ ᱨᱮ ᱥᱟᱬᱮᱥᱟᱜ ᱮᱱᱮᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱵᱷᱟᱥ ᱪᱚᱱᱫᱨᱚ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱦᱨᱮ ᱠᱷᱚᱱ ᱛᱩᱢᱟᱹᱞ ᱟᱹᱜᱩ ᱟᱠᱟᱱ ᱥᱮᱨᱣᱟ ᱠᱟᱛᱷᱟ ᱪᱷᱟᱹᱴᱭᱟᱹᱨ ᱵᱤᱱᱛᱤ ᱨᱮᱭᱟᱜ ᱫᱚᱥᱟᱨ ᱦᱟᱹᱴᱤᱧ᱾ ᱥᱟᱯᱲᱟᱣ ᱟᱠᱟᱫᱟ ᱠᱚ ᱯᱨᱚᱫᱷᱟᱱ ᱢᱩᱨᱢᱩ ᱟᱨ ᱥᱟᱶᱛᱮᱱ ᱠᱚ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱡᱚᱜᱚᱱᱱᱟᱛᱷ ᱴᱩᱰᱩ᱾ ᱟᱨ ᱟᱸᱡᱚᱢᱚᱜᱼᱟ ᱰᱤᱡᱤᱴᱟᱞ ᱥᱮᱪᱮᱫ ᱨᱮ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱟᱭ ᱥᱩᱱᱤᱨᱟᱢ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱡᱤᱯᱤᱨ ᱡᱤᱯᱤᱨ ᱮ ᱫᱟᱜ ᱠᱮᱫᱟ, ᱦᱟᱞᱟᱭ ᱦᱟᱞᱟᱭ ᱮ ᱦᱚᱭ ᱠᱮᱫᱟ᱾ ᱠᱟᱸᱥᱟᱭ ᱠᱩᱸᱣᱟᱨᱤ ᱱᱟᱭ ᱰᱷᱤᱯᱤ ᱫᱚ ᱵᱚᱦᱮᱞ ᱟᱬᱜᱚᱭᱮᱱ᱾ ᱠᱟᱸᱥᱟᱭ ᱠᱩᱸᱣᱟᱨᱤ ᱱᱟᱭ ᱰᱷᱤᱯᱤ ᱫᱚ ᱵᱚᱦᱮᱞ ᱟᱬᱜᱚᱭᱮᱱ᱾ ᱥᱮᱢᱪᱚᱨᱚᱱ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱱᱚᱣᱟ ᱯᱚᱨᱚᱵᱽ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾